ᱤᱧ ᱞᱟᱹᱭᱟᱢ ᱠᱟᱱᱟ, ᱱᱩᱭ ᱜᱟᱶ ᱵᱚᱭ ᱫᱚ ᱩᱞᱴᱟᱹ ᱯᱟᱞᱴᱟ ᱫᱚ ᱟᱞᱚᱢ ᱪᱮᱫ ᱮᱭᱟ, ᱵᱩᱡᱷᱟᱹᱣ ᱠᱮᱫᱟᱢ? ᱟᱨ ᱡᱩᱫᱤ ᱟᱢ ᱱᱚᱣᱟ ᱥᱳᱥᱟᱞ ᱢᱤᱰᱤᱭᱟ ᱤᱭᱩᱴᱩᱵ ᱨᱮᱢ ᱦᱮᱡ ᱮᱱᱟ, ᱟᱢ ᱫᱚ 12 ᱫᱚ ᱵᱟᱝ, ᱟᱢ ᱫᱚ 13 ᱞᱮ ᱵᱟᱡᱟᱣ ᱛᱟᱢᱟ᱾ ᱟᱨ ᱡᱩᱫᱤ ᱟᱢ ᱱᱚᱣᱟ ᱥᱳᱥᱟᱞ ᱢᱤᱰᱤᱭᱟ ᱤᱭᱩᱴᱩᱵ ᱨᱮᱢ ᱦᱮᱡ ᱮᱱᱟ, ᱛᱚᱵᱮ ᱟᱞᱮᱭᱟᱜ ᱫᱚᱢᱮᱢ ᱧᱮᱞ ᱛᱟᱞᱮᱭᱟ, ᱟᱞᱮ ᱪᱮᱫ ᱞᱮ ᱪᱮᱠᱟᱭᱮᱫᱟ ᱢᱮᱱᱛᱮ᱾ देखा, तेरा दम कितना है, देखा, बाप में कितना दम है, देखा, ᱫᱮᱠᱷᱟᱣ ᱠᱟᱛᱮ ᱩᱫᱩᱜ ᱢᱮ, ᱛᱤᱱᱟᱹᱜ ᱫᱚᱢ ᱢᱮᱱᱟᱜ ᱛᱟᱢᱟ᱾ ᱩᱫᱩᱜ ᱯᱮ, ᱡᱟᱦᱟᱸ ᱛᱤᱱᱟᱹᱜ ᱟᱯᱮᱭᱟᱜ ᱯᱟᱣᱟᱨ ᱢᱮᱱᱟᱜ ᱛᱟᱯᱮᱭᱟ᱾ ᱛᱟᱨᱯᱚᱨ ᱟᱞᱮᱭᱟᱜ ᱯᱟᱣᱟᱨ ᱞᱮ ᱩᱫᱩᱜᱟ, ᱟᱞᱮᱭᱟᱜ ᱛᱤᱱᱟᱹᱜ ᱯᱟᱣᱟᱨ ᱢᱮᱱᱟᱜᱼᱟ᱾ ᱩᱫᱩᱜ ᱯᱮ ᱢᱟ᱾ ᱯᱟᱣᱟᱨᱚᱜ ᱠᱟᱱᱟᱢ ᱛᱚ, ᱛᱤᱱᱟᱹᱜ ᱯᱟᱣᱟᱨ ᱢᱮᱱᱟᱜ ᱛᱟᱢᱟ ᱚᱱᱟ ᱜᱮᱞᱮ ᱧᱮᱞᱟ᱾ ᱛᱚ ᱟᱢ ᱱᱚᱣᱟ ᱦᱩᱫᱤᱥ ᱢᱮ, ᱡᱟᱦᱟᱸ ᱛᱤᱱ ᱵᱟᱨ ᱜᱮ ᱟᱯᱮ ᱵᱟᱫᱷᱟ ᱨᱮᱱᱟᱜ ᱯᱮ ᱠᱩᱨᱩᱢᱩᱴᱩ ᱟᱠᱟᱫᱟ, ᱠᱤᱱᱛᱩ ᱢᱤᱫ ᱫᱷᱟᱣ ᱵᱟᱝᱯᱮ ᱫᱟᱲᱮᱭᱟᱜ ᱠᱟᱱᱟ᱾ ᱱᱚᱣᱟ ᱦᱩᱫᱤᱥ ᱦᱮᱱᱟᱜ ᱛᱟᱢᱟ ᱛᱚ? ᱫᱤᱥᱟᱹ ᱫᱚᱦᱚ ᱠᱟᱜ ᱢᱮ, ᱡᱟᱦᱟᱸ ᱞᱮᱠᱟ ᱜᱮᱯᱮ ᱵᱟᱨᱟ, ᱚᱱᱟ ᱨᱮᱱᱟᱜ 100 ᱰᱚᱵᱚᱞ ᱵᱟᱹᱲᱛᱤ ᱮᱴᱮᱠ ᱪᱟᱞᱟᱜᱼᱟ᱾ ᱚᱱᱟᱢ ᱦᱩᱫᱤᱥ ᱫᱚᱦᱚ ᱠᱟᱜ᱾ ᱛᱚ ᱡᱟᱦᱟᱸ ᱞᱮᱠᱟ ᱜᱮᱢ ᱡᱟᱦᱟᱸ ᱞᱮᱠᱟ ᱠᱮᱫ, ᱴᱷᱤᱠ ᱜᱮᱭᱟ, ᱛᱚ ᱱᱚᱣᱟ ᱟᱢ ᱦᱩᱫᱤᱥ ᱫᱚᱦᱚ ᱠᱟᱜ, ᱱᱤᱡᱮ ᱟᱢ ᱥᱚᱛᱚᱨᱠᱚᱢ ᱛᱟᱦᱮᱱᱟ᱾ ᱛᱚ ᱚᱠᱚᱭ ᱦᱚᱸ ᱠᱚᱢᱡᱩᱨᱤ ᱫᱚ ᱟᱞᱚᱢ ᱢᱚᱱᱮ ᱠᱚᱣᱟ᱾ ᱠᱟᱛᱷᱟ ᱨᱮ ᱵᱟᱝ ᱠᱚ ᱢᱮᱱ ᱠᱟᱫᱟ, कभी भी किसी को कमजोर मत समझना, खुद के ऊपर कितना दम है वो भी नहीं जानता। ᱚᱠᱚᱭ ᱦᱚᱸ ᱛᱤᱥ ᱨᱮᱦᱚᱸ ᱠᱚᱢᱡᱩᱨᱤ ᱫᱚ ᱟᱞᱚᱢ ᱢᱚᱱᱮᱭᱟ᱾ ᱩᱱᱤᱭᱟᱜ ᱵᱷᱤᱛᱤᱨ ᱨᱮ ᱛᱤᱱᱟᱹᱜ ᱫᱚᱢ ᱢᱮᱱᱟᱜ ᱛᱟᱭᱟ, ᱩᱱᱤ ᱱᱤᱡᱮ ᱦᱚᱸ ᱵᱟᱭ ᱵᱟᱲᱟᱭᱟ᱾ ᱵᱩᱡᱽ ᱠᱮᱫᱟᱢ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱞᱮᱭᱟᱜ ᱯᱟᱣᱟᱨ ᱫᱚ ᱟᱞᱚᱯᱮ ᱩᱫᱩᱜ ᱦᱚᱪᱚ ᱞᱮᱭᱟ, ᱵᱟᱠᱷᱟᱱ ᱫᱚ ᱢᱩᱥᱠᱤᱞ ᱜᱮᱭᱟ᱾ ᱴᱷᱤᱠ ᱜᱮᱭᱟ? ᱚᱠᱚᱨᱮᱢ ᱦᱤᱡᱩᱜ ᱠᱟᱱᱟ? ᱦᱚᱲ ᱟᱹᱣᱨᱤᱢ ᱪᱤᱱᱦᱟᱹ ᱠᱚᱣᱟ ᱥᱮ? ᱟᱹᱰᱤ ᱮᱠᱫᱚᱢ ᱡᱚᱞᱟᱢ ᱵᱩᱡᱷᱟᱹᱣᱮᱫᱼᱟ᱾ ᱫᱷᱚᱨᱚᱢ ᱵᱮᱯᱟᱨ ᱦᱚᱲ, ᱫᱷᱚᱨᱚᱢ ᱨᱮᱱᱟᱜ, ᱟᱢᱟᱜ ᱫᱷᱚᱨᱚᱢ ᱨᱮᱱᱟᱜ ᱪᱚᱨᱪᱟᱭ ᱢᱮᱥᱮ, ᱤᱧᱟᱹᱜ ᱫᱷᱚᱨᱚᱢ ᱨᱮᱱᱟᱜ ᱟᱢ ᱫᱚ ᱪᱚᱨᱪᱟ ᱨᱮᱜᱮᱢ ᱚᱠᱚᱭ ᱠᱟᱱᱟ? ᱤᱧᱟᱹᱜ ᱫᱷᱚᱨᱚᱢ ᱤᱫᱤ ᱠᱟᱛᱮ ᱟᱢᱮᱢ ᱨᱚᱲᱟ, ᱤᱧᱟᱹᱜ ᱡᱟᱹᱛᱤ ᱤᱫᱤ ᱠᱟᱛᱮᱢ ᱨᱚᱲᱟ᱾ ᱱᱩᱭ ᱜᱟᱶ ᱵᱚᱭ ᱥᱚᱸᱜᱮ ᱫᱚ ᱟᱞᱚᱢ ᱴᱟᱠᱠᱟᱨᱚᱜᱼᱟ, ᱵᱤᱞᱟᱥᱱᱤ ᱴᱩᱰᱩ᱾ ᱟᱞᱮ ᱫᱚ ᱢᱚᱡᱽ ᱛᱮᱞᱮ ᱪᱤᱱᱦᱟᱹᱯ ᱠᱟᱜ ᱢᱮᱭᱟ᱾ ᱟᱢ ᱫᱚ ᱤᱥᱟᱹᱭ ᱵᱤᱨᱳᱫᱷᱤ ᱠᱟᱱᱟᱢ, ᱟᱢ ᱫᱚ ᱢᱤᱥᱱᱟᱨᱤ ᱵᱤᱨᱳᱫᱷᱤ ᱠᱟᱱᱟᱢ, ᱟᱢ ᱫᱚ ᱟᱝᱨᱮᱡᱽ ᱵᱤᱨᱳᱫᱷᱤ ᱠᱟᱱᱟᱢ᱾ ᱚᱱᱟ ᱤᱭᱟᱹᱛᱮ ᱛᱤᱦᱤᱧ ᱠᱷᱚᱱ ᱥᱳᱥᱟᱞ ᱢᱤᱰᱤᱭᱟ ᱤᱭᱩᱴᱩᱵ ᱨᱮ ᱦᱤᱡᱩᱜ ᱜᱮ ᱵᱚᱱᱫᱚᱭ ᱢᱮ᱾ ᱪᱮᱫ ᱮᱢ ᱪᱷᱤᱲᱟᱹᱣᱟ ᱡᱩᱜᱽᱱᱩ? ᱦᱮᱸ, ᱪᱮᱫ ᱮᱢ ᱪᱷᱤᱲᱟᱹᱣᱟ? ᱛᱚ ᱟᱞᱮ ᱫᱚ ᱟᱞᱮᱭᱟᱜ ᱤᱪᱪᱷᱟᱹ ᱢᱚᱛᱚ ᱞᱮ ᱡᱟᱦᱟᱱᱟᱜ ᱞᱮ ᱠᱚᱨᱟᱣ ᱫᱟᱲᱮᱭᱟᱜᱼᱟ, ᱡᱟᱦᱟᱸ ᱥᱚᱝᱵᱤᱫᱷᱟᱱ ᱨᱮ ᱥᱤᱥᱴᱮᱢ ᱢᱮᱱᱟᱜᱼᱟ ᱚᱱᱠᱟ ᱛᱟᱹᱨᱤᱠᱟ ᱛᱮᱞᱮ ᱠᱚᱨᱟᱣ ᱫᱟᱲᱮᱭᱟᱜᱼᱟ᱾ ᱠᱤᱱᱛᱩ ᱥᱚᱝᱵᱤᱫᱷᱟᱱ ᱨᱮᱦᱚᱸ ᱠᱤᱪᱷᱩ ᱥᱤᱥᱴᱮᱢ ᱱᱤᱡᱮᱨᱟᱜ ᱦᱚᱸᱭ ᱠᱷᱚᱛᱤᱭᱟ ᱟᱨ ᱱᱤᱡᱮᱨᱟᱜ ᱞᱟᱵᱷ ᱨᱮᱦᱚᱸ ᱞᱟᱜᱟᱜᱼᱟ᱾ ᱛᱚ ᱚᱱᱠᱟ ᱦᱩᱫᱤᱥ ᱠᱟᱛᱮ ᱠᱟᱹᱢᱤ ᱦᱩᱭᱩᱜ ᱛᱟᱢᱟ᱾ ᱡᱷᱚᱛᱚ ᱡᱤᱱᱤᱥ ᱨᱮᱱᱟᱜ ᱜᱮ ᱵᱷᱟᱞᱮᱭᱟᱜ ᱦᱚᱸ ᱛᱟᱦᱮᱱᱟ, ᱵᱟᱹᱲᱤᱡᱟᱜ ᱦᱚᱸ ᱛᱟᱦᱮᱱᱟ, ᱦᱮᱸ ᱥᱮ ᱵᱟᱝ? ᱛᱚ ᱚᱱᱟ ᱧᱮᱞ ᱠᱟᱛᱮ ᱠᱟᱹᱢᱤ ᱞᱟᱜᱟᱣ ᱢᱮ᱾ ᱱᱤᱡᱮᱨᱟᱜ ᱡᱮᱦᱮᱛᱩ ᱢᱟᱭᱤᱱᱰ ᱢᱮᱱᱟᱜᱼᱟ, ᱵᱩᱫᱽᱫᱷᱤ ᱢᱮᱱᱟᱜ ᱛᱟᱢᱟ, ᱚᱠᱟᱴᱟᱜ ᱵᱷᱟᱜᱮᱭᱟ ᱚᱠᱟᱴᱟᱜ ᱵᱟᱹᱲᱤᱡᱼᱟ ᱱᱤᱡᱮ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱢᱟ, ᱛᱚ ᱚᱱᱟ ᱵᱩᱡᱽ ᱠᱟᱛᱮ ᱠᱟᱹᱢᱤ ᱞᱟᱜᱟᱣ ᱢᱟ᱾ ᱛᱚ ᱴᱷᱤᱠ ᱜᱮᱭᱟ, ᱪᱚᱞᱚ᱾ ᱥᱳᱥᱟᱞ ᱢᱤᱰᱤᱭᱟ ᱨᱮ ᱦᱤᱡᱩᱜ ᱜᱮ ᱵᱚᱱᱫᱚᱭ ᱢᱮ᱾ ᱱᱚᱣᱟ ᱤᱭᱩᱴᱩᱵᱽ ᱨᱮᱭᱟᱜ ᱥᱳᱥᱟᱞ ᱢᱤᱰᱤᱭᱟ ᱨᱮ ᱟᱢ ᱫᱚ ᱦᱤᱡᱩᱜ ᱜᱮ ᱵᱚᱱᱫᱚᱭ ᱢᱮ᱾ ᱪᱮᱫᱟᱜ ᱡᱮ ᱟᱢᱮᱢ ᱵᱟᱲᱟᱭ ᱜᱮᱭᱟ, ᱱᱚᱣᱟ ᱚᱠᱟ ᱤᱭᱩᱴᱩᱵᱽ ᱠᱟᱱᱟ, ᱱᱚᱣᱟ ᱫᱚ ᱟᱢᱟᱜ ᱫᱚ ᱵᱟᱝ ᱠᱟᱱᱟ, ᱱᱚᱣᱟ ᱫᱚ ᱥᱟᱱᱛᱟᱲ ᱦᱚᱲᱟᱜ ᱫᱚ ᱵᱟᱝ ᱠᱟᱱᱟ, ᱱᱚᱣᱟ ᱫᱚ ᱤᱝᱨᱮᱡᱟᱜ ᱠᱟᱱᱟ, ᱤᱝᱞᱤᱥ ᱦᱚᱲᱟᱜ ᱠᱟᱱᱟ, ᱵᱩᱡᱷᱟᱹᱣ? ᱟᱨ ᱱᱚᱰᱮ ᱜᱮᱢ ᱵᱩᱡᱽ ᱦᱚᱪᱚᱭᱮᱱᱟ ᱟᱢ ᱫᱚ ᱥᱟᱹᱨᱤᱜᱮ ᱤᱝᱨᱮᱡᱽ ᱨᱮᱱ ᱜᱮ ᱚᱞᱟᱫ ᱠᱟᱱᱟᱢ᱾ ᱪᱮᱫᱟᱜ ᱥᱮ ᱟᱢ ᱫᱚ ᱤᱝᱨᱮᱡᱽ ᱥᱮᱫ ᱜᱮᱛᱚᱢ ᱠᱟᱛᱷᱟᱭᱮᱫᱟ, ᱦᱮᱸ ᱥᱮ ᱵᱟᱝ? ᱟᱨ ᱡᱟᱦᱟᱸ ᱛᱤᱱᱟᱹᱜ ᱥᱳᱥᱟᱞ ᱢᱤᱰᱤᱭᱟ ᱢᱮᱱᱟᱜᱼᱟ ᱵᱟᱝ, ᱚᱱᱟ ᱨᱮᱫᱚ ᱟᱞᱮ ᱴᱮᱠᱥ ᱞᱮ ᱮᱢ ᱮᱫᱟ, ᱮᱢᱱᱤ ᱛᱮᱫᱚ ᱵᱟᱞᱮ ᱪᱟᱞᱟᱣ ᱮᱫᱟ, ᱴᱮᱠᱥ ᱞᱟᱜᱟᱜ ᱠᱟᱱᱟ ᱚᱱᱟ ᱠᱷᱟᱹᱛᱤᱨ᱾ ᱛᱟᱦᱞᱮ ᱡᱟᱦᱟᱱᱟᱜ ᱡᱤᱱᱤᱥ ᱜᱮᱢ ᱦᱟᱛᱟᱣᱟ, ᱡᱟᱢᱟ ᱛᱷᱮᱠᱮ, ᱥᱟᱵᱚᱱ ᱛᱷᱮᱠᱮ, ᱥᱩᱱᱩᱢ ᱛᱷᱮᱠᱮ, ᱴᱩᱯᱤ ᱛᱷᱮᱠᱮ, ᱡᱟᱦᱟᱱᱟᱜ ᱡᱤᱱᱤᱥ ᱜᱮᱢ ᱦᱟᱛᱟᱣᱟ, ᱡᱚᱛᱚ ᱨᱮᱜᱮ ᱯᱚᱭᱥᱟ ᱞᱟᱜᱟᱜᱼᱟ᱾ ᱛᱚ ᱯᱚᱭᱥᱟ ᱛᱮᱢ ᱠᱤᱨᱤᱧ ᱦᱟᱛᱟᱣ ᱞᱮᱠᱷᱟᱱ ᱚᱱᱟ ᱫᱚ ᱟᱢᱟᱜ ᱫᱚ ᱵᱟᱝ ᱦᱩᱭᱩᱜᱼᱟ᱾ ᱛᱤᱱᱟᱹᱜ ᱵᱚᱠᱟ ᱪᱚᱫᱟ ᱞᱮᱠᱟᱢ ᱨᱚᱲ ᱛᱟᱭᱟ ᱡᱩᱜᱽᱱᱩ᱾ ᱱᱩᱭ ᱜᱟᱶ ᱵᱚᱭ ᱫᱚ ᱫᱷᱚᱨᱚᱢ ᱨᱮᱭᱟᱜ ᱪᱚᱨᱪᱟ ᱫᱚ ᱵᱟᱭ ᱪᱚᱨᱪᱟᱭᱮᱫ ᱠᱟᱱᱟ᱾ ᱟᱢ ᱡᱟᱦᱟᱸᱴᱟᱜ ᱵᱷᱤᱰᱤᱭᱳ ᱨᱮᱜᱮᱢ ᱧᱮᱞ ᱛᱟᱭᱟ, ᱩᱱᱤ ᱪᱮᱫ ᱠᱚ ᱠᱟᱛᱷᱟᱭ ᱨᱚᱲᱮᱫ ᱠᱟᱱᱟ, ᱟᱢᱮᱢ ᱵᱟᱲᱟᱭ ᱜᱮᱭᱟ᱾ ᱱᱩᱭᱮ ᱢᱮᱱᱮᱫ ᱠᱟᱱᱟ ᱡᱮ ᱡᱚᱛᱚ ᱫᱷᱚᱨᱚᱢ ᱨᱮ ᱤᱧ ᱢᱟᱱ ᱥᱚᱢᱢᱟᱱᱤᱧ ᱮᱢᱟᱣᱟᱜ ᱠᱟᱱᱟ, ᱟᱨ ᱟᱢ ᱫᱚ ᱪᱮᱫ ᱢᱟᱱ ᱥᱚᱢᱢᱟᱱ ᱦᱚᱸ ᱵᱟᱹᱱᱩᱜ ᱛᱟᱢᱟ᱾ ᱛᱚ ᱟᱢ ᱫᱚ ᱪᱤᱠᱟᱹᱛᱮᱢ ᱵᱩᱡᱽ ᱠᱮᱫᱟ ᱡᱮ ᱵᱤᱞᱟᱹᱥᱤᱱᱤ ᱢᱮᱢᱟᱜ ᱫᱚ ᱢᱟᱹᱱ ᱥᱚᱢᱢᱟᱱ ᱵᱟᱹᱱᱩᱜ ᱛᱟᱭᱟ? ᱢᱟᱹᱱ ᱥᱚᱢᱢᱟᱱ ᱵᱟᱲᱟᱭ ᱠᱚᱨᱛᱮ ᱜᱮᱞᱮ ᱟᱠᱚᱣᱟᱜ ᱥᱟᱶᱛᱟ ᱨᱮᱱ ᱢᱟᱹᱱᱢᱤ ᱠᱚᱴᱷᱮᱱ ᱵᱟᱲᱟᱭ ᱢᱮ᱾ ᱛᱚ ᱟᱯᱮ ᱠᱚᱴᱷᱮᱱ ᱫᱚ ᱚᱱᱟ ᱫᱚ ᱵᱟᱲᱟᱭ ᱫᱚ ᱞᱟᱹᱠᱛᱤ ᱵᱟᱹᱱᱩᱜᱼᱟ, ᱴᱷᱤᱠ ᱜᱮᱭᱟ? ᱛᱚ ᱵᱤᱨᱳᱫᱷ ᱡᱟᱦᱟᱸᱭ ᱟᱢᱨᱮᱱ ᱥᱚᱛᱨᱩ, ᱩᱱᱤ ᱡᱩᱫᱤᱢ ᱠᱩᱞᱤᱭᱮᱭᱟ ᱱᱩᱭᱟᱜ ᱦᱚᱲᱟᱜ ᱛᱤᱱᱟᱹᱜ ᱵᱷᱟᱞᱮ ᱵᱷᱟᱞᱮ ᱡᱤᱱᱤᱥ ᱢᱮᱱᱟᱜ ᱛᱟᱭᱟ, ᱵᱷᱟᱞᱮ ᱵᱷᱟᱞᱮ ᱠᱟᱹᱢᱤ ᱠᱚ ᱵᱮᱵᱚᱦᱟᱨ ᱪᱮᱫ ᱞᱮᱠᱟ ᱢᱮᱱᱟᱜ ᱛᱟᱭᱟ, ᱵᱷᱟᱞᱮ ᱵᱷᱟᱞᱮᱭᱟᱜ ᱪᱮᱫ ᱠᱚ ᱢᱮᱱᱟᱜ ᱛᱟᱭᱟ, ᱩᱱᱤ ᱵᱷᱟᱞᱮᱭᱟᱜ ᱞᱟᱹᱭ ᱟᱢᱟ ᱥᱮ ᱵᱟᱹᱲᱤᱡᱟᱜ ᱞᱟᱹᱭ ᱟᱢᱟ? ᱟᱢᱨᱮᱱ ᱥᱚᱛᱨᱩ ᱠᱟᱱᱟᱭ ᱡᱮᱦᱮᱛᱩ, ᱩᱱᱤ ᱫᱚ ᱟᱢᱟᱜ ᱥᱚᱛᱨᱩ ᱠᱟᱱᱟ, ᱢᱟᱱᱮ ᱵᱟᱹᱲᱤᱡᱟᱜ ᱜᱮ ᱢᱮᱱᱟ, ᱵᱷᱟᱞᱮᱭᱟᱜ ᱫᱚ ᱵᱟᱭ ᱢᱮᱱᱟ ᱛᱤᱥ ᱨᱮᱦᱚᱸ, ᱦᱮᱸ ᱥᱮ ᱵᱟᱝ? ᱛᱟᱦᱞᱮ ᱟᱢ ᱫᱚᱢ ᱟᱞᱮᱢ ᱛᱟᱹᱨᱤᱯ ᱠᱮᱫ ᱞᱮᱭᱟ ᱥᱮ ᱵᱟᱢ ᱛᱟᱹᱨᱤᱯ ᱠᱮᱫ ᱞᱮᱭᱟ, ᱥᱮᱢ ᱨᱳᱦᱮᱫ ᱠᱮᱫ ᱞᱮᱭᱟ ᱥᱮ ᱵᱷᱟᱞᱮ ᱠᱟᱛᱷᱟᱢ ᱢᱮᱛᱟᱜ ᱞᱮᱭᱟ, ᱚᱱᱟ ᱛᱟᱛᱮ ᱟᱢᱟᱜ ᱫᱚ ᱡᱟᱭ ᱟᱥᱮ ᱱᱟ, ᱛᱟᱛᱮ ᱟᱞᱮ ᱫᱚ ᱠᱳᱱᱳ ᱪᱮᱫ ᱦᱚᱸ ᱵᱟᱝ ᱪᱤᱠᱟᱹᱜ ᱛᱟᱞᱮᱭᱟ᱾ ᱢᱟᱹᱱ ᱥᱚᱢᱢᱟᱱ ᱫᱚ ᱟᱢ ᱫᱚ ᱮᱢ ᱨᱮᱱᱟᱜ ᱫᱚᱨᱠᱟᱨ ᱵᱟᱹᱱᱩᱜ ᱛᱟᱢᱟ, ᱟᱞᱮ ᱫᱚ ᱴᱷᱤᱠ ᱞᱮ ᱧᱟᱢ ᱮᱫᱟ, ᱴᱷᱤᱠ ᱜᱮᱭᱟ? ᱚᱱᱟ ᱤᱭᱟᱹ ᱛᱮᱜᱮ ᱩᱞᱴᱟᱹ ᱯᱟᱞᱴᱟ ᱱᱩᱠᱩ ᱤᱥᱟᱹᱭ ᱦᱚᱲ ᱵᱤᱨᱩᱫᱽ ᱨᱮ, ᱢᱤᱥᱚᱱᱟᱨᱤ ᱵᱤᱨᱩᱫᱽ ᱨᱮ ᱟᱢ ᱠᱟᱛᱷᱟᱢ ᱨᱟᱠᱟᱵᱮᱫ ᱠᱟᱱᱟ, ᱟᱨ ᱚᱱᱟ ᱫᱚ ᱟᱢ ᱵᱮᱥ ᱴᱷᱤᱠ ᱜᱮᱢ ᱵᱟᱲᱟᱭᱟ᱾ ᱟᱨ ᱫᱷᱚᱨᱚᱢ ᱵᱮᱯᱟᱨᱤ ᱫᱚ ᱱᱩᱭ ᱫᱚ ᱟᱞᱚᱢ ᱢᱮᱛᱟᱣᱟᱭᱟ, ᱟᱢ ᱠᱟᱱᱟᱢ ᱮᱠ ᱱᱚᱢᱵᱚᱨ ᱫᱷᱚᱨᱚᱢ ᱵᱮᱯᱟᱨᱤ, ᱵᱩᱡᱷᱟᱹᱣ ᱠᱮᱫᱟᱢ? ᱟᱢᱤᱧ ᱞᱟᱹᱭᱟᱢ ᱠᱟᱱᱟ ᱛᱤᱦᱤᱧ ᱟᱢᱟᱜ ᱫᱷᱚᱨᱚᱢ ᱧᱩᱛᱩᱢ ᱞᱟᱹᱭ ᱛᱟᱢ, ᱟᱢ ᱪᱮᱫ ᱫᱷᱚᱨᱚᱢᱮᱢ ᱚᱞᱚᱜ ᱠᱟᱱᱟ, ᱟᱢ ᱚᱱᱟ ᱢᱟ ᱞᱟᱹᱭ ᱢᱟ ᱵᱟᱢ ᱞᱟᱹᱭ ᱫᱟᱲᱮᱭᱟᱜ ᱠᱟᱱᱟ, ᱠᱷᱟᱹᱞᱤ ᱢᱮᱱᱫᱟ ᱤᱧ ᱫᱚ ᱥᱟᱱᱛᱟᱲ ᱥᱚᱢᱟᱡᱽ ᱨᱮᱱ ᱠᱟᱱᱟ, ᱥᱟᱱᱛᱟᱲ ᱥᱚᱢᱟᱡᱽ ᱨᱮᱱ ᱠᱟᱱᱟ᱾ ᱪᱤᱞᱤ ᱥᱟᱱᱛᱟᱲ ᱥᱚᱢᱟᱡᱽ ᱨᱮᱱ ᱵᱟᱝ ᱠᱟᱱᱟ? ᱟᱢ ᱛᱤᱦᱤᱧ ᱱᱚᱣᱟ ᱵᱷᱤᱰᱤᱭᱳ ᱡᱩᱫᱤᱢ ᱧᱮᱞᱮᱫ ᱠᱟᱱᱟ, ᱟᱢ ᱡᱚᱛᱚ ᱠᱷᱚᱱ ᱞᱟᱦᱟ ᱨᱮ ᱟᱢᱟᱜ ᱫᱷᱚᱨᱚᱢ ᱪᱮᱫ ᱮᱢ ᱚᱞᱚᱜ ᱠᱟᱱᱟ, ᱪᱮᱫ ᱫᱷᱚᱨᱚᱢᱮᱢ ᱢᱟᱱᱟᱣ ᱮᱫᱟ, ᱚᱱᱟ ᱤᱧ ᱡᱚᱵᱟᱵᱮᱢ ᱤᱢᱟᱹᱧᱟ᱾ ᱪᱮᱫ ᱫᱷᱚᱨᱚᱢ ᱨᱮ ᱟᱢ ᱯᱟᱲᱟᱣ ᱠᱟᱛᱮ ᱢᱮᱱᱟᱜ ᱢᱮᱭᱟ? ᱪᱮᱫ ᱫᱷᱚᱨᱚᱢ ᱨᱮ ᱯᱟᱲᱟᱣ ᱠᱟᱛᱮ ᱢᱮᱱᱟᱜ ᱢᱮᱭᱟ? ᱱᱤᱛᱚᱜ ᱥᱟᱱᱛᱟᱲ ᱥᱤᱪᱩᱭᱮᱥᱚᱱ ᱡᱩᱫᱤᱢ ᱧᱮᱞᱟ, ᱥᱟᱱᱛᱟᱲ ᱫᱚ ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ᱾ ᱠᱤᱱᱛᱩ ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱠᱟᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱠᱤᱱᱛᱩ ᱥᱤᱪᱩᱭᱮᱥᱚᱱ ᱯᱚᱨᱤᱥᱛᱷᱤᱛᱤ ᱠᱷᱟᱹᱛᱤᱨ ᱮᱢ ᱪᱤᱠᱟᱹᱭᱟ? ᱪᱮᱫ ᱮᱢ ᱪᱤᱠᱟᱹ ᱫᱟᱲᱮᱭᱟᱜᱼᱟ? ᱛᱚ ᱟᱢ ᱩᱱᱟᱹᱜ ᱫᱚᱢ ᱢᱮᱱᱟᱜ ᱛᱟᱢᱟ ᱡᱮ ᱡᱷᱚᱛᱚ ᱦᱚᱲ ᱢᱤᱫᱴᱮᱱ ᱫᱷᱚᱨᱚᱢ ᱨᱮᱢ ᱫᱚᱦᱚ ᱫᱟᱲᱮᱭᱟᱠᱚᱣᱟ, ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱩᱱᱟᱹᱜ ᱫᱚᱢ ᱢᱮᱱᱟᱜ ᱛᱟᱢᱟ? ᱫᱚᱢ ᱡᱩᱫᱤ ᱢᱮᱱᱟᱜ ᱛᱟᱢᱟ ᱠᱷᱟᱱ ᱠᱚᱨᱟᱣ ᱠᱟᱛᱮ ᱩᱫᱩᱜ ᱢᱮ, ᱠᱚᱨᱟᱣ ᱠᱟᱛᱮ ᱩᱫᱩᱜ ᱢᱮ᱾ ᱛᱚ ᱡᱟᱦᱟᱸᱴᱟᱜ ᱫᱷᱚᱨᱚᱢ ᱨᱮᱜᱮ ᱪᱟᱞᱟᱣ, ᱡᱟᱦᱟᱸᱴᱟᱜ ᱡᱟᱹᱛᱤ ᱨᱮᱜᱮ, ᱥᱟᱱᱛᱟᱲ ᱡᱟᱹᱛᱤ ᱠᱟᱱᱟ ᱵᱚᱱ, ᱦᱮᱸ ᱥᱮ ᱵᱟᱝ? ᱡᱟᱦᱟᱸᱴᱟᱜ ᱫᱷᱚᱨᱚᱢ ᱨᱮᱜᱮ ᱪᱟᱞᱟᱣ ᱮᱱ, ᱠᱤᱱᱛᱩ ᱟᱢ ᱱᱤᱭᱟᱹ ᱟᱢ ᱧᱮᱞ ᱞᱟᱹᱠᱛᱤ ᱠᱟᱱ ᱛᱟᱢᱟ᱾ ᱛᱚ ᱚᱠᱚᱭ ᱱᱤᱭᱟᱹ ᱠᱟᱛᱷᱟᱭ ᱨᱚᱲ ᱮᱫᱟ? ᱚᱠᱚᱭᱟᱜ ᱥᱟᱯᱳᱨᱴ ᱨᱮ ᱢᱮᱱᱟᱭᱟ? ᱥᱟᱱᱛᱟᱲᱟᱜ ᱥᱟᱯᱳᱨᱴ ᱨᱮ ᱥᱮ ᱤᱝᱨᱮᱡᱟᱜ ᱥᱟᱯᱳᱨᱴ ᱥᱮᱫ ᱛᱮ ᱠᱟᱛᱷᱟᱭ ᱨᱚᱲ ᱮᱫᱟ, ᱥᱮ ᱤᱥᱟᱹᱭ ᱥᱟᱯᱳᱨᱴ ᱥᱮᱫ ᱠᱟᱛᱷᱟᱭ ᱨᱚᱲ ᱮᱫᱟ? ᱚᱠᱚᱭᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱟᱧᱪᱟᱜ ᱠᱟᱱᱟ? ᱚᱠᱟ ᱥᱮᱱᱟᱜ ᱥᱟᱯᱳᱨᱴ ᱮᱢᱟᱜ ᱠᱟᱱᱟ? ᱚᱠᱟᱴᱟᱜ ᱞᱟᱹᱭ ᱞᱟᱠᱪᱟᱨ ᱵᱟᱧᱪᱟᱜ ᱠᱟᱱᱟ? ᱛᱚ ᱱᱚᱜᱼᱚ ᱱᱟ ᱤᱢᱯᱚᱨᱴᱮᱱᱴ ᱡᱤᱱᱤᱥ ᱠᱟᱱᱟ, ᱵᱩᱡᱽ ᱠᱮᱫᱟᱢ? ᱛᱟᱦᱚᱞᱮ ᱟᱢ ᱫᱚ ᱚᱠᱟᱴᱟᱜ ᱡᱟᱹᱛᱤ ᱥᱮ ᱚᱠᱟᱴᱟᱜ ᱫᱷᱚᱨᱚᱢ, ᱚᱱᱟ ᱠᱩᱞᱤ ᱠᱟᱛᱮ ᱪᱮᱫ ᱟᱢ ᱥᱟᱹᱵᱤᱛ ᱥᱟᱱᱟᱭᱮᱫ ᱢᱮᱭᱟ? ᱪᱮᱫ ᱥᱟᱹᱵᱤᱛ ᱥᱟᱱᱟᱭᱮᱫ ᱢᱮᱭᱟ? ᱞᱟᱹᱭ ᱢᱮ᱾ ᱠᱚ ᱡᱟᱹᱥᱛᱤ ᱠᱟᱭᱛᱮ ᱱᱚᱣᱟ ᱫᱷᱚᱨᱚᱢ ᱨᱮᱭᱟᱜ ᱜᱮ ᱪᱟᱨᱪᱟᱭᱟ, ᱟᱨ ᱥᱟᱶᱛᱮ ᱱᱩᱭ ᱵᱷᱩᱥ ᱜᱩᱰᱩ᱾ ᱢᱮᱱᱠᱷᱟᱱ ᱱᱩᱠᱤᱱᱟᱜ ᱫᱤᱢᱟᱜᱽ ᱨᱮᱫᱚ ᱜᱟᱛᱮ ᱠᱚ ᱱᱚᱣᱟ ᱢᱮᱱᱟᱜᱼᱟ ᱡᱮ ᱤᱥᱟᱹᱭ ᱦᱚᱲ ᱩᱯᱚᱨ ᱛᱮ ᱟᱹᱰᱤ ᱤᱫᱽᱨᱤ ᱨᱟᱸᱜᱟᱣ ᱢᱮᱱᱟᱜ ᱛᱟᱹᱠᱤᱱᱟ, ᱤᱥᱟᱹᱭ ᱵᱤᱨᱳᱫᱷᱤ ᱠᱟᱱᱟ ᱠᱤᱱ, ᱟᱨ ᱱᱩᱭ ᱮᱠ ᱱᱚᱢᱵᱚᱨ ᱫᱚ ᱠᱟᱱᱟ ᱱᱩᱭ ᱵᱷᱮᱞᱟᱥᱱᱤ ᱴᱩᱰᱩ᱾ ᱚᱱᱟ ᱤᱭᱟᱹᱛᱮ ᱱᱩᱭ ᱫᱩᱸᱫᱷᱤ ᱞᱤᱞᱤ ᱜᱟᱛᱮ ᱠᱚ, ᱱᱩᱭ ᱢᱟ ᱟᱡ ᱢᱟ ᱟᱹᱰᱤ ᱥᱟᱠᱟᱞ ᱥᱩᱨᱟᱛ ᱨᱮ ᱞᱟᱹᱭᱮᱫ ᱠᱟᱱᱟ, ᱟᱨ ᱧᱮᱞᱮᱫ ᱛᱟᱵᱚᱱ ᱯᱮ ᱱᱩᱭ ᱜᱟᱶ ᱵᱚᱭ ᱠᱷᱚᱱ ᱦᱚᱸ ᱟᱹᱰᱤ ᱪᱮᱦᱨᱟᱭ ᱞᱟᱹᱭᱮᱫ ᱠᱟᱱᱟ, ᱢᱮᱱᱠᱷᱟᱱ ᱤᱧᱤᱧ ᱞᱟᱹᱭᱟᱢ ᱠᱟᱱᱟ, ᱟᱢ ᱠᱷᱚᱱ ᱫᱚ ᱱᱩᱭ ᱜᱟᱶ ᱵᱚᱭ ᱜᱮ ᱟᱹᱰᱤ ᱪᱮᱦᱨᱟᱣᱟ, ᱟᱢ ᱫᱚ ᱟᱹᱰᱤᱢ ᱵᱟᱸᱰᱚᱜ ᱜᱮᱭᱟ᱾ ᱛᱚ ᱟᱢ ᱮᱝᱲᱟ ᱜᱟᱛᱟᱢ ᱫᱚ ᱫᱚᱢᱮᱢ ᱡᱩᱛ ᱜᱮᱭᱟ, ᱦᱮᱸ? ᱟᱢᱟᱜ ᱪᱮᱦᱨᱟ ᱫᱚ ᱫᱚᱢᱮ ᱡᱩᱛᱟ᱾ ᱛᱚ ᱟᱞᱮᱭᱟᱜ ᱪᱮᱦᱨᱟ ᱡᱟᱦᱟᱸ ᱞᱮᱠᱟ ᱜᱮ ᱦᱩᱭᱮᱱ, ᱪᱟᱸᱫᱳ ᱵᱚᱸᱜᱟ ᱡᱟᱦᱟᱸ ᱞᱮᱠᱟ ᱜᱮ ᱮᱢ ᱟᱠᱟᱱᱟ, ᱚᱱᱠᱟ ᱛᱮᱜᱮ ᱟᱞᱮ ᱥᱚᱱᱛᱩᱥᱴᱚ ᱢᱮᱱᱟᱜ ᱞᱮᱭᱟ᱾ ᱛᱚ ᱟᱢ ᱫᱚ ᱚᱱᱟ ᱨᱮᱱ ᱞᱟᱹᱭ ᱨᱮᱱ ᱫᱚ ᱟᱢ ᱫᱚᱢ ᱚᱠᱚᱭ ᱠᱟᱱᱟ? ᱦᱮᱸ? ᱵᱤᱨᱟᱴ ᱦᱤᱨᱳᱢ ᱢᱚᱱᱮᱜ ᱠᱟᱱᱟ ᱵᱟᱝ? ᱥᱟᱣᱩᱛᱷ ᱨᱮᱱ ᱦᱤᱨᱳ ᱞᱮᱠᱟᱢ ᱢᱚᱱᱮᱜ ᱠᱟᱱᱟ? ᱛᱚ ᱦᱤᱨᱳᱢ ᱦᱩᱭ ᱫᱟᱲᱮᱭᱟᱜᱼᱟ, ᱟᱢᱟᱜ ᱡᱟᱭᱜᱟ ᱨᱮᱢ ᱦᱩᱭ ᱫᱟᱲᱮᱭᱟᱜᱼᱟ᱾ ᱛᱚ ᱟᱞᱮᱭᱟᱜ ᱡᱟᱭᱜᱟ ᱨᱮᱫᱚ ᱟᱢ ᱫᱚ ᱵᱟᱢ ᱦᱩᱭ ᱫᱟᱲᱮᱭᱟᱜᱼᱟ᱾ ᱦᱤᱨᱳ ᱫᱚ ᱵᱷᱤᱞᱮᱱ ᱞᱮᱠᱟᱢ ᱵᱮᱵᱚᱦᱟᱨ ᱟᱨ ᱦᱤᱨᱳ ᱨᱮᱱᱟᱜ ᱮᱢ ᱪᱮᱥᱴᱟᱭᱮᱫᱟ, ᱵᱟᱦ, ᱵᱤᱠᱞᱟᱯ᱾ ᱮᱠᱫᱚᱢ ᱵᱷᱩᱞ ᱠᱟᱛᱮ ᱨᱮᱦᱚᱸ ᱱᱚᱝᱠᱟᱱᱟᱜ ᱵᱷᱤᱰᱤᱭᱳ ᱟᱞᱚᱢ ᱟᱹᱜᱩᱭᱟ ᱨᱤᱯᱤᱴ, ᱵᱟᱠᱷᱟᱱ ᱮᱛᱚ ᱞᱮ ᱦᱩᱲᱩᱢ ᱢᱮᱭᱟ, ᱦᱩᱲᱩᱢ ᱞᱚᱞᱚ ᱢᱮᱭᱟ᱾ ᱚᱱᱟᱢ ᱫᱤᱥᱟᱹ ᱫᱚᱦᱚ ᱠᱟᱜᱼᱟ᱾ ᱢᱟ ᱜᱟᱛᱮ ᱠᱚ ᱟᱨ ᱵᱚᱭᱦᱟ ᱠᱚ, ᱧᱮᱞᱮᱫ ᱛᱟᱵᱚᱱ ᱯᱮ ᱱᱩᱭ ᱵᱤᱞᱟᱥᱱᱤ ᱴᱩᱰᱩ ᱢᱟ ᱢᱮᱫ ᱞᱩᱸᱰᱩ ᱞᱩᱸᱰᱩ ᱠᱟᱛᱮ ᱧᱮᱞᱮ ᱯᱮ ᱛᱤᱱᱟᱹᱜ ᱢᱚᱡᱮ ᱧᱮᱞᱚᱜ ᱠᱟᱱᱟ ᱢᱮᱱᱛᱮ᱾ ᱢᱮᱱᱠᱷᱟᱱ ᱜᱟᱛᱮ ᱠᱚᱧ ᱞᱟᱹᱭ ᱯᱮ ᱛᱟᱵᱚᱱᱟ, ᱱᱩᱭ ᱫᱚ ᱜᱟᱶ ᱵᱚᱭ ᱠᱷᱚᱡ ᱫᱚ ᱯᱟᱥᱮᱡ ᱮᱠᱫᱚᱢ ᱪᱮᱫ ᱦᱚᱸ ᱵᱟᱭ ᱡᱩᱨᱤᱜᱼᱟ, ᱱᱩᱭ ᱫᱚ ᱯᱟᱥᱮᱡ ᱜᱟᱶ ᱵᱚᱭ ᱫᱚ ᱵᱟᱭ ᱫᱚᱦᱚ ᱠᱮᱭᱟ᱾ ᱡᱩᱫᱤ ᱜᱟᱛᱮ ᱱᱩᱭ ᱵᱤᱞᱟᱥᱱᱤ ᱴᱩᱰᱩ ᱱᱩᱭ ᱜᱟᱶ ᱵᱚᱭ ᱥᱟᱞᱟᱜ ᱜᱟᱹᱞᱛᱤ ᱛᱮᱦᱚᱸ ᱠᱚ ᱨᱟᱭᱵᱟᱨᱟᱭ ᱠᱷᱟᱡ, ᱠᱚ ᱧᱮᱯᱮᱞ ᱞᱮᱠᱷᱟᱡ, ᱤᱧ ᱫᱚ ᱱᱚᱣᱟ 100% ᱤᱧ ᱢᱮᱱ ᱫᱟᱲᱮᱭᱟᱜ ᱠᱟᱱᱟ, ᱱᱩᱭ ᱜᱟᱶ ᱵᱚᱭ ᱱᱩᱭ ᱵᱤᱞᱟᱥ ᱱᱤᱲ ᱫᱚ ᱯᱟᱥᱮᱡ ᱵᱟᱭ ᱠᱩᱥᱤᱭᱟᱭ ᱠᱮᱭᱟ ᱟᱨ ᱵᱟᱭ ᱫᱚᱦᱚ ᱠᱮᱭᱟ᱾ ᱛᱚ ᱟᱢ ᱵᱚᱠᱟ ᱪᱚᱫᱟ ᱡᱩᱜᱽᱱᱩᱭᱟ, ᱟᱢ ᱠᱩᱲᱤ ᱦᱚᱯᱚᱱ ᱨᱮᱥᱯᱮᱠᱴ ᱮᱢ ᱜᱮ ᱵᱟᱢ ᱥᱮᱬᱟ ᱞᱮᱫᱟ᱾ ᱦᱮᱸ, ᱟᱢᱨᱮᱱ ᱟᱭᱳ ᱟᱢᱮᱢ ᱨᱮᱥᱯᱮᱠᱴ ᱥᱚᱢᱢᱟᱱ ᱮᱢᱟᱭᱟᱢ ᱥᱮ ᱵᱟᱝ ᱮᱢᱟᱭᱟ, ᱚᱱᱟᱜᱮ ᱟᱞᱮᱭᱟᱜ ᱫᱚ ᱥᱚᱱᱫᱮᱦᱚ᱾ ᱛᱚ ᱜᱚᱜᱚ ᱦᱚᱲ ᱥᱟᱞᱟᱜ ᱪᱮᱫᱠᱟ ᱨᱚᱲ ᱦᱩᱭᱩᱜᱼᱟ, ᱚᱱᱟ ᱦᱚᱸ ᱟᱹᱣᱨᱤᱢ ᱥᱮᱬᱟᱭᱟ᱾ ᱦᱮᱸ, ᱛᱟᱦᱞᱮ ᱪᱮᱫ ᱟᱢᱮᱢ ᱵᱤᱨᱟᱴ ᱢᱚᱦᱟᱱᱮᱢ ᱢᱚᱱᱮᱜ ᱠᱟᱱᱟ? ᱦᱮᱸ, ᱛᱚ ᱱᱤᱡᱮ ᱟᱢ ᱧᱮᱞᱚᱜ ᱢᱮ ᱱᱤᱡᱮ᱾ ᱚᱠᱚᱭ ᱫᱚᱦᱚᱭᱟ ᱵᱟᱭ ᱫᱚᱦᱚᱭᱟ, ᱚᱱᱟ ᱫᱚ ᱟᱭᱟᱜ ᱯᱟᱨᱥᱚᱱᱟᱞ ᱵᱮᱯᱟᱨ ᱠᱟᱱᱟ᱾ ᱟᱨ ᱚᱠᱚᱭ ᱴᱷᱮᱱᱮ ᱛᱟᱦᱮᱱᱟ ᱵᱟᱭ ᱛᱟᱦᱮᱱᱟ, ᱚᱱᱟ ᱫᱚ ᱟᱭᱟᱜ ᱯᱟᱨᱥᱚᱱᱟᱞ ᱵᱮᱯᱟᱨ᱾ ᱛᱚ ᱚᱱᱟ ᱠᱚ ᱱᱤᱭᱮ ᱟᱢᱟᱜ ᱫᱚ ᱪᱮᱫᱟᱜ ᱢᱟᱛᱷᱟ ᱜᱷᱟᱢᱟᱣ ᱢᱮᱱᱟᱜ ᱛᱟᱢᱟ? ᱚᱱᱟ ᱠᱚ ᱢᱮᱱ ᱨᱮᱱᱟᱜ ᱪᱮᱫ ᱞᱟᱹᱠᱛᱤ ᱯᱟᱲᱟᱣ ᱮᱱᱟ? ᱦᱮᱸ, ᱚᱱᱠᱟᱱᱟᱜ ᱠᱟᱛᱷᱟ ᱫᱚ ᱞᱟᱹᱭ ᱫᱚ ᱩᱪᱤᱛ ᱵᱟᱝ ᱠᱟᱱ ᱛᱟᱢᱟ᱾ ᱱᱩᱱᱟᱹᱜ ᱵᱟᱹᱲᱛᱤ ᱯᱟᱣᱟᱨ ᱫᱚ ᱮᱠᱫᱚᱢ ᱟᱞᱚᱢ ᱩᱫᱩᱜᱟ᱾ ᱢᱮᱱ ᱫᱚ ᱦᱟᱸᱜ ᱣᱟᱨᱱᱤᱝ ᱞᱮ ᱮᱢᱟᱢ ᱠᱟᱱᱟ᱾ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱡᱚᱛᱚᱴᱟ ᱵᱚᱱ ᱫᱟᱲᱮᱭᱟᱜᱼᱟ ᱡᱩᱜᱽᱱᱩ ᱴᱷᱮᱱ ᱱᱚᱣᱟ ᱵᱷᱤᱰᱤᱭᱳ ᱵᱚᱱ ᱥᱮᱭᱟᱨ ᱢᱟ᱾ ᱛᱚ ᱱᱤᱭᱟᱹ ᱜᱮ ᱤᱧ ᱫᱩᱧ ᱢᱮᱱᱟ, ᱡᱩᱜᱽᱱᱩ ᱫᱤᱛᱤᱭᱚ ᱵᱟᱨ ᱵᱟᱹᱲᱛᱤ ᱦᱤᱨᱳᱜᱤᱨᱤ ᱠᱟᱛᱮᱫ ᱥᱮ ᱵᱟᱹᱲᱛᱤ ᱯᱟᱨᱥᱚᱱᱟᱞ ᱫᱤᱠ ᱫᱤᱭᱮ ᱠᱟᱛᱷᱟ ᱫᱚ ᱟᱞᱚᱢ ᱢᱮᱱᱟ, ᱴᱷᱤᱠ ᱜᱮᱭᱟ? ᱡᱟᱦᱟᱸ ᱱᱤᱭᱮ ᱠᱚᱱᱴᱨᱳᱵᱷᱟᱨᱥᱤ ᱪᱟᱹᱞᱩᱜ ᱠᱟᱱᱟ, ᱚᱱᱟ ᱠᱚ ᱱᱤᱭᱮ ᱜᱮ ᱨᱚᱲ ᱢᱮ, ᱵᱩᱡᱽ ᱠᱮᱫᱟᱢ? ᱛᱚ ᱠᱩᱲᱤ ᱦᱚᱯᱚᱱ ᱥᱚᱢᱢᱟᱱ ᱮᱢ ᱥᱮᱬᱟᱭ ᱢᱮ, ᱚᱱᱟ ᱫᱚᱧ ᱯᱳᱭᱞᱳ ᱛᱤᱧ ᱢᱮᱱᱟ᱾ ᱨᱮᱥᱯᱮᱠᱴ ᱮᱢᱟ ᱠᱚᱢ ᱟᱭᱳ ᱦᱚᱲ ᱫᱚ᱾ ᱠᱚᱲᱟ ᱦᱚᱯᱚᱱ ᱥᱟᱞᱟᱜ ᱠᱷᱟᱹᱯᱟᱹᱨᱤ ᱛᱟᱯᱟᱢ ᱞᱟᱜᱟᱜ ᱢᱮ, ᱠᱳᱱᱳ ᱵᱮᱯᱟᱨ ᱵᱟᱹᱱᱩᱜᱼᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱱᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞ ᱛᱟᱦᱞᱮ ᱥᱟᱱᱟᱢ ᱠᱚᱴᱷᱮᱱ ᱞᱮ ᱥᱟᱰᱮ ᱜᱚᱰ ᱡᱚᱦᱟᱨ᱾